ᱚᱠᱟᱴᱟᱜ ᱫᱚ ᱟᱹᱨᱤ ᱟᱨ ᱚᱠᱟᱴᱟᱜ ᱫᱚ ᱥᱟᱹᱨᱤ? ᱱᱚᱜᱼᱚᱭ ᱱᱤᱛᱚᱜ ᱡᱟᱦᱟᱸᱧ ᱛᱷᱩᱛᱤᱭᱮᱫ ᱠᱟᱱᱟ, ᱚᱱᱟ ᱫᱚ 20 ᱥᱮᱨᱢᱟ ᱢᱟᱲᱟᱝ ᱨᱮᱱᱟᱜ ᱠᱟᱛᱷᱟ ᱠᱟᱱᱟ᱾ ᱛᱚᱵᱮ ᱱᱚᱣᱟ ᱫᱚ ᱢᱤᱫ ᱵᱟᱯᱞᱟ ᱠᱟᱛᱷᱟ ᱠᱟᱹᱦᱱᱤ ᱥᱟᱞᱟᱜ ᱛᱮᱜᱮᱧ ᱛᱷᱩᱛᱤ ᱤᱫᱤᱭᱮᱫ ᱛᱟᱵᱚᱱᱟ᱾ ᱤᱧ ᱛᱟᱞᱟ ᱫᱤᱫᱤ ᱟᱨ ᱛᱮᱧᱟᱝ ᱫᱚ ᱵᱟᱱᱟ ᱦᱚᱲ ᱜᱮ ᱥᱤᱠᱠᱷᱤᱛᱚ ᱦᱚᱲ ᱠᱟᱱ ᱜᱮᱭᱟ ᱠᱤᱱ᱾ ᱟᱫᱚ ᱟᱹᱠᱤᱱ ᱛᱟᱞᱟ ᱨᱮᱫᱚ ᱛᱤᱥ ᱠᱷᱚᱱ ᱪᱚ ᱩᱯᱨᱩᱢ ᱫᱚ ᱛᱟᱦᱮᱸ ᱠᱟᱱ ᱛᱟᱹᱠᱤᱱᱟ᱾ ᱟᱫᱚ ᱵᱟᱱᱟᱨ ᱚᱲᱟᱜ ᱦᱚᱲᱟᱜ ᱥᱟᱹᱦᱤ ᱡᱩᱦᱤ ᱟᱨ ᱯᱮᱲᱟ ᱯᱟᱹᱦᱲᱟᱹ, ᱟᱛᱳ ᱢᱚᱬᱮ ᱦᱚᱲ ᱠᱚᱣᱟᱜ ᱟᱨ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱟᱨ ᱛᱩᱨᱩᱭ ᱠᱚᱣᱟᱜ ᱥᱟᱹᱠᱭᱟᱹᱛ ᱛᱮ ᱨᱟᱹᱦᱤ ᱰᱮᱨᱤ ᱛᱮᱜᱮ ᱠᱤᱱ ᱵᱟᱯᱞᱟᱭᱮᱱᱟ᱾ ᱟᱫᱚ ᱵᱟᱯᱞᱟ ᱠᱟᱹᱢᱤ ᱠᱚ ᱦᱩᱭ ᱥᱟᱹᱛ ᱛᱟᱭᱚᱢ ᱵᱷᱳᱨ ᱵᱮᱲᱟ ᱞᱮ ᱵᱤᱫᱟᱹᱭ ᱠᱮᱫ ᱠᱚᱣᱟ᱾ ᱫᱚᱝ ᱮᱱᱮᱡ ᱠᱚᱦᱚᱸ ᱟᱹᱰᱤ ᱨᱟᱹᱥᱠᱟᱹ ᱨᱟᱹᱥᱠᱤ ᱦᱩᱭ ᱯᱟᱨᱚᱢᱮᱱᱟ᱾ ᱟᱫᱚ ᱤᱱᱟᱹ ᱧᱤᱫᱟᱹ ᱟᱸᱜᱟ ᱥᱟᱶ ᱥᱟᱶ ᱛᱮᱜᱮ ᱟᱞᱮ ᱵᱟᱨᱮᱛ ᱠᱚᱦᱚᱸ ᱥᱟᱡᱟᱣ ᱥᱟᱯᱲᱟᱣ ᱠᱟᱛᱮ ᱵᱟᱹᱨᱭᱟᱹᱛ ᱠᱚ ᱛᱟᱭᱚᱢ ᱛᱟᱭᱚᱢ ᱛᱮᱜᱮ ᱚᱠᱛᱚ ᱨᱮᱜᱮ ᱱᱟᱣᱟ ᱡᱟᱶᱟᱭ ᱚᱲᱟᱜ ᱨᱮᱞᱮ ᱥᱮᱴᱮᱨᱮᱱᱟ᱾ ᱵᱟᱹᱥᱭᱟᱹᱢ ᱥᱟᱶ ᱛᱮᱜᱮ ᱵᱟᱹᱦᱩ ᱡᱟᱶᱟᱭ ᱥᱟᱞᱟᱜ ᱛᱮᱜᱮ ᱠᱚ ᱫᱟᱨᱟᱢ ᱫᱟᱜ ᱠᱮᱫ ᱞᱮᱭᱟ᱾ ᱟᱫᱚ ᱟᱠᱚᱭᱤᱡ ᱱᱟᱣᱟ ᱡᱟᱶᱟᱭ ᱵᱟᱹᱦᱩ ᱥᱟᱞᱟᱜ ᱛᱮ ᱟᱞᱮ ᱵᱟᱨᱮᱛ ᱠᱚᱦᱚᱸ ᱟᱡᱚ ᱥᱟᱞᱟᱜ ᱛᱮᱠᱚ ᱮᱜᱮᱨ ᱵᱟᱲᱟ ᱠᱮᱫ ᱞᱮᱜᱮᱭᱟ᱾ ᱚᱸᱰᱮᱧ ᱧᱮᱞ ᱠᱮᱫᱟ ᱡᱮ ᱚᱸᱰᱮᱱ ᱟᱛᱳ ᱦᱚᱲ ᱫᱚ ᱟᱠᱚᱣᱟᱜ ᱴᱟᱢᱟᱠ ᱛᱩᱢᱫᱟᱜ, ᱨᱮᱜᱽᱲᱟ, ᱡᱷᱟᱹᱭ ᱟᱨ ᱠᱚᱨᱛᱟᱞ ᱟᱛᱮ ᱟᱨᱦᱚᱸ ᱟᱠᱚᱨᱮᱱ ᱰᱚᱢ ᱠᱚᱣᱟᱜ ᱰᱷᱩᱞᱠᱤ ᱵᱟᱡᱽ ᱵᱟᱡᱽᱱᱟ ᱥᱟᱞᱟᱜ ᱛᱮᱠᱚ ᱫᱟᱨᱟᱢ ᱫᱟᱜ ᱠᱮᱫ ᱞᱮᱭᱟ᱾ ᱟᱵᱚ ᱡᱮᱢᱚᱱ ᱟᱵᱚᱣᱟᱜ ᱛᱩᱢᱫᱟᱜ ᱴᱟᱢᱟᱠ, ᱨᱮᱜᱽᱲᱟ, ᱡᱷᱟᱹᱭ, ᱠᱚᱨᱛᱟᱞ ᱜᱩᱲᱫᱟᱜ ᱜᱩᱲᱫᱟᱜ ᱵᱚᱱ ᱨᱩᱭᱮᱫ ᱠᱟᱱᱟ, ᱰᱚᱢ ᱠᱚᱦᱚᱸ ᱪᱮᱲᱮᱢ ᱪᱮᱲᱮᱢ ᱠᱚ ᱨᱩᱭᱮᱫ ᱠᱟᱱ ᱛᱟᱦᱮᱸᱫ᱾ ᱟᱫᱚ ᱫᱟᱨᱟᱢ ᱫᱟᱜ ᱠᱟᱹᱢᱤ ᱦᱩᱭ ᱥᱟᱹᱛ ᱛᱟᱭᱱᱚᱢ ᱚᱸᱰᱮᱱ, ᱢᱟᱱᱮ ᱚᱱᱟ ᱡᱟᱶᱟᱭ ᱟᱛᱳ ᱨᱮᱱ ᱢᱤᱫ ᱵᱟᱨ ᱦᱚᱲᱤᱧ ᱠᱩᱞᱤ ᱠᱮᱫ ᱠᱚᱣᱟ ᱡᱮ, "ᱦᱮᱸ ᱦᱳ, ᱟᱞᱮ ᱥᱮᱫ ᱢᱟ ᱴᱟᱢᱟᱠ ᱛᱩᱢᱫᱟᱜ ᱛᱮᱜᱮ ᱵᱟᱹᱦᱩ ᱡᱟᱶᱟᱭ ᱢᱟᱞᱮ ᱫᱟᱨᱟᱢ ᱠᱚᱫᱚ, ᱟᱨ ᱟᱯᱮ ᱥᱮᱫ ᱢᱟᱧ ᱧᱮᱞ ᱠᱮᱫᱟ ᱡᱮ ᱟᱞᱮ ᱫᱚ ᱟᱯᱮᱭᱟᱜ ᱴᱟᱢᱟᱠ ᱛᱩᱢᱫᱟᱜ ᱢᱟ ᱦᱮᱸ ᱜᱮ, ᱚᱱᱟ ᱥᱟᱞᱟᱜ ᱛᱮ ᱰᱚᱢ ᱰᱷᱩᱞᱠᱤ ᱟᱛᱮ ᱦᱚᱸᱯᱮ ᱫᱟᱨᱟᱢ ᱫᱟᱜ ᱠᱮᱫ ᱞᱮᱭᱟ᱾ ᱱᱚᱣᱟ ᱫᱚ ᱚᱠᱟ ᱞᱮᱠᱟᱱ ᱟᱹᱨᱤ ᱛᱟᱯᱮ?" ᱟᱫᱚ ᱠᱚ ᱢᱮᱱ ᱠᱮᱫᱟ, "ᱟᱞᱮ ᱫᱚ ᱱᱚᱣᱟ ᱫᱚ ᱯᱟᱹᱦᱤᱞ ᱠᱷᱚᱱ ᱜᱮ ᱟᱞᱮ ᱨᱮᱱ ᱦᱟᱯᱲᱟᱢ ᱠᱚᱜᱮ ᱱᱚᱣᱟ ᱟᱹᱨᱤ ᱫᱚᱠᱚ ᱫᱚᱦᱚ ᱟᱹᱜᱩ ᱟᱠᱟᱫ ᱛᱟᱞᱮᱭᱟ, ᱚᱱᱟ ᱟᱹᱨᱤ ᱛᱮᱜᱮ ᱟᱞᱮ ᱦᱚᱸᱞᱮ ᱛᱟᱲᱟᱢ ᱤᱫᱤᱭᱮᱫ ᱠᱟᱱᱟ᱾" ᱟᱫᱚ ᱱᱚᱣᱟ ᱠᱟᱛᱷᱟ ᱨᱮᱫᱚ ᱵᱟᱹᱲᱛᱤ ᱫᱚ ᱵᱟᱹᱧ ᱟᱹᱲᱛᱤ ᱞᱮᱫᱟ᱾ ᱯᱟᱹᱦᱤᱞᱟᱜ ᱥᱮᱨᱮᱧ ᱠᱟᱛᱷᱟ ᱜᱮ ᱤᱧᱟᱹᱜ ᱚᱱᱛᱚᱨ ᱵᱷᱤᱛᱨᱤ ᱨᱮ ᱛᱟᱨᱠᱳᱭᱮᱱᱟ᱾ ᱳᱨᱮ ᱰᱚᱢ, ᱳᱨᱮ ᱰᱚᱢ, ᱵᱟᱡᱟᱱ ᱳᱨᱮ ᱰᱚᱢ, ᱳᱨᱮ ᱰᱚᱢ, ᱳᱨᱮ ᱰᱚᱢ, ᱵᱟᱡᱟᱱ ᱳᱨᱮ ᱰᱚᱢ᱾ ᱠᱚᱱᱮᱨ ᱜᱷᱚᱨᱮ ᱥᱟᱡᱽᱱᱟᱭ ᱵᱟᱡᱽᱱᱟᱭ, ᱵᱚᱨᱮᱨ ᱜᱷᱚᱨᱮ ᱵᱷᱮᱞᱮ ᱥᱟᱡᱽ ᱵᱷᱮᱞᱮ ᱵᱟᱡᱚᱱᱫᱟᱨ᱾ ᱠᱚᱱᱮᱨ ᱜᱷᱚᱨᱮ ᱥᱟᱡᱽᱱᱟᱭ ᱵᱟᱡᱽᱱᱟᱭ, ᱵᱚᱨᱮᱨ ᱜᱷᱚᱨᱮ ᱵᱷᱮᱞᱮ ᱥᱟᱡᱽ ᱵᱷᱮᱞᱮ ᱵᱟᱡᱚᱱᱫᱟᱨ᱾ ᱦᱮᱸ ᱪᱚᱝ, ᱛᱤᱥ ᱥᱮᱫᱟᱭ ᱡᱩᱜᱽ ᱨᱮ ᱵᱟᱝ ᱫᱚ ᱰᱚᱢ ᱟᱛᱮ ᱠᱚ ᱵᱟᱯᱞᱟ ᱵᱟᱲᱟ ᱟᱠᱟᱱ ᱜᱮᱪᱚ, ᱚᱱᱟ ᱛᱮᱜᱮ ᱯᱟᱞᱮᱱ ᱱᱚᱝᱠᱟ ᱫᱚᱠᱚ ᱥᱮᱨᱮᱧ ᱞᱮᱫ ᱛᱟᱦᱮᱸᱫ᱾ ᱚᱱᱟ ᱛᱮᱜᱮ ᱡᱟᱹᱱᱤᱡ ᱦᱟᱯᱲᱟᱢ ᱠᱚᱦᱚᱸ ᱱᱚᱣᱟ ᱠᱟᱛᱷᱟ ᱫᱚᱠᱚ ᱛᱷᱩᱛᱤ ᱦᱚᱴᱚ ᱟᱠᱟᱫᱟ, ᱫᱮᱥ ᱜᱩᱱ ᱵᱷᱮᱥ, ᱨᱟᱡᱟ ᱜᱩᱱ ᱯᱨᱚᱡᱟ᱾ ᱚᱱᱟ ᱫᱟᱨᱟᱢ ᱫᱟᱜ ᱚᱠᱛᱚ ᱨᱮᱜᱮ ᱟᱨ ᱢᱤᱫ ᱞᱮᱠᱟᱧ ᱛᱮᱵᱟᱜ ᱠᱮᱫᱟ ᱡᱮ ᱵᱟᱹᱦᱩ ᱡᱟᱶᱟᱭ ᱫᱟᱨᱟᱢ ᱛᱷᱟᱹᱨᱤ ᱨᱮ ᱯᱷᱩᱲᱩᱜ ᱨᱮ ᱜᱩᱲ ᱢᱮᱥᱟ ᱠᱷᱟᱹᱡᱟᱹᱲᱤ ᱟᱨ ᱛᱟᱵᱮᱱ ᱦᱚᱸᱠᱚ ᱫᱚᱦᱚ ᱟᱠᱟᱫᱟ᱾ ᱟᱨ ᱚᱱᱟ ᱛᱷᱟᱹᱨᱤ ᱨᱮᱜᱮ ᱢᱤᱫ ᱫᱷᱟᱨᱮ ᱨᱮᱫᱚ ᱢᱤᱫ ᱰᱚᱸᱵᱚᱜ ᱜᱩᱨᱤᱡ ᱥᱟᱨᱡᱚᱢ ᱥᱟᱠᱟᱢ ᱨᱮᱠᱚ ᱫᱚᱦᱚ ᱟᱠᱟᱫᱟ ᱟᱨ ᱵᱟᱨᱭᱟ ᱥᱤᱢ ᱵᱤᱞᱤ ᱦᱚᱸᱠᱚ ᱫᱚᱦᱚ ᱟᱠᱟᱫᱟ᱾ ᱟᱫᱚ ᱫᱟᱨᱟᱢ ᱫᱟᱜ ᱠᱟᱹᱢᱤ ᱱᱟᱯᱟᱭ ᱛᱮᱜᱮ ᱦᱩᱭ ᱥᱟᱹᱛ ᱮᱱᱟ᱾ ᱟᱫᱚ ᱤᱧ ᱫᱚ ᱚᱱᱟ, ᱢᱟᱱᱮ, ᱡᱟᱶᱟᱭ ᱵᱟᱹᱵᱩ ᱟᱛᱳ ᱨᱮᱱ ᱢᱤᱫ ᱵᱟᱨ ᱦᱚᱲ ᱴᱷᱮᱱᱤᱧ ᱠᱩᱞᱤ ᱵᱟᱲᱟᱭᱮᱱᱟ, ᱦᱮᱸ ᱦᱳ, ᱟᱞᱮ ᱥᱮᱫ ᱢᱟ ᱮᱠᱮᱱ ᱜᱩᱲ ᱢᱮᱥᱟ ᱠᱷᱟᱹᱡᱟᱹᱲᱤ ᱟᱨ ᱛᱟᱵᱮᱱ ᱠᱚᱛᱮ ᱜᱮᱞᱮ ᱱᱟᱣᱟ ᱡᱟᱶᱟᱭ ᱵᱟᱹᱦᱩ ᱡᱟᱶᱟᱭ ᱫᱚᱞᱮ ᱫᱟᱨᱟᱢ ᱫᱟᱜ ᱠᱚᱫᱚ᱾ ᱛᱚ ᱟᱨ ᱟᱯᱮ ᱥᱮᱫ ᱢᱟ ᱛᱷᱟᱹᱨᱤ ᱨᱮ ᱜᱩᱲ ᱠᱷᱟᱹᱡᱟᱹᱲᱤ ᱟᱨ ᱛᱟᱵᱮᱱ ᱢᱟ ᱢᱮᱱᱟᱜ ᱜᱮ, ᱟᱨ ᱚᱱᱟ ᱥᱟᱶᱛᱮ ᱜᱩᱨᱤᱡ ᱟᱨ ᱵᱟᱨᱭᱟ ᱥᱤᱢ ᱵᱤᱞᱤ ᱯᱮ ᱫᱚᱦᱚ ᱟᱠᱟᱫᱟ, ᱜᱩᱨᱤᱡ ᱰᱚᱸᱵᱚᱜ ᱟᱨ ᱥᱤᱢ ᱵᱤᱞᱤ, ᱚᱱᱟ ᱫᱚ ᱪᱮᱫᱟᱜ ᱯᱮ ᱫᱚᱦᱚ ᱟᱠᱟᱫᱟ? ᱟᱫᱚ ᱠᱚ ᱢᱮᱱ ᱠᱮᱫᱟ, ᱱᱚᱣᱟ ᱫᱚ ᱚᱦᱚᱞᱮ ᱞᱟᱹᱭ ᱠᱮᱭᱟ, ᱛᱚᱵᱮ ᱯᱟᱹᱦᱤᱞ ᱦᱟᱯᱲᱟᱢ ᱠᱚ ᱱᱚᱣᱟ ᱟᱹᱨᱤᱪᱟᱹᱞᱤ ᱠᱚ ᱫᱚᱦᱚ ᱟᱹᱜᱩ ᱟᱠᱟᱫ ᱛᱟᱞᱮᱛᱮ ᱟᱞᱮ ᱦᱚᱸ ᱚᱱᱠᱟ ᱜᱮᱞᱮ ᱠᱟᱹᱢᱤ ᱤᱫᱤᱭᱮᱫ ᱠᱟᱱᱟ᱾ ᱟᱫᱚ ᱤᱧ ᱜᱮ ᱤᱧᱟᱹᱜ ᱵᱤᱵᱮᱠ ᱨᱮᱱᱟᱜ ᱠᱟᱛᱷᱟ ᱜᱤᱧ ᱛᱷᱩᱛᱤᱭᱟᱫ ᱠᱚᱣᱟ᱾ ᱦᱮᱸ ᱦᱳ, ᱯᱟᱞᱮᱱ ᱵᱚᱸᱜᱟ ᱵᱩᱨᱩ ᱚᱠᱛᱚ ᱨᱮ ᱢᱟᱲᱟᱝ ᱫᱚ ᱜᱩᱨᱤᱡ ᱛᱮᱜᱮ ᱵᱚᱱ ᱜᱩᱨᱤᱡ ᱢᱟᱲᱟᱝᱟ᱾ ᱵᱚᱸᱜᱟ ᱵᱩᱨᱩ ᱠᱚᱦᱚᱸ ᱜᱩᱨᱤᱡ ᱛᱮᱫᱚ ᱠᱚ ᱠᱩᱥᱤᱜ ᱜᱮ ᱛᱟᱵᱚᱱᱟ᱾ ᱚᱱᱟ ᱛᱮᱜᱮ ᱛᱚ ᱨᱩᱢ ᱰᱟᱠᱟᱣ ᱠᱟᱛᱮ ᱦᱚᱸᱵᱚᱱ ᱠᱩᱞᱤ ᱠᱚᱣᱟ, ᱢᱟ ᱜᱚᱸᱥᱟᱭ ᱧᱮᱞ ᱛᱟᱞᱮ ᱯᱮ, ᱜᱮᱡ ᱨᱮ ᱜᱩᱨᱤᱡ ᱨᱮ ᱵᱩᱜᱤ ᱟᱠᱟᱱᱟ ᱥᱮ ᱵᱟᱹᱲᱤᱡ ᱟᱠᱟᱱᱟ? ᱟᱞᱮ ᱢᱟ ᱠᱟᱬᱟ ᱢᱟᱹᱱᱢᱤ, ᱢᱟ ᱞᱟᱹᱭ ᱟᱞᱮ ᱯᱮ᱾ ᱟᱨ ᱟᱵᱚ ᱚᱲᱟᱜ ᱠᱚᱨᱮ ᱦᱚᱸ ᱟᱸᱜᱟ ᱛᱚᱨᱟ ᱜᱮ ᱟᱵᱚᱨᱮᱱ ᱛᱤᱨᱞᱟᱹ ᱦᱚᱯᱚᱱ ᱠᱚ ᱜᱟᱱᱟᱰᱤ ᱠᱚᱨᱮ ᱠᱚ ᱜᱩᱨᱤᱡᱟᱜ ᱛᱟᱵᱚᱱᱟ᱾ ᱛᱟᱪᱷᱟᱲᱟ ᱵᱟᱹᱫᱽ ᱠᱷᱮᱛ ᱨᱮᱦᱚᱸ ᱜᱩᱨᱤᱡ ᱠᱷᱚᱛ ᱛᱮᱜᱮ ᱦᱩᱲᱩ ᱠᱚᱦᱚᱸ ᱦᱩᱭᱩᱜ ᱛᱟᱵᱚᱱ ᱜᱮᱭᱟ᱾ ᱟᱨ ᱚᱱᱟ ᱫᱚ ᱥᱩᱨ ᱥᱟᱦᱟᱨ ᱦᱚᱸᱵᱚᱱ ᱧᱟᱢ ᱜᱮᱭᱟ᱾ ᱯᱟᱞᱮ ᱚᱱᱟ ᱦᱚᱛᱮᱡ ᱛᱮᱜᱮ ᱛᱚ ᱜᱩᱨᱤᱡ ᱫᱚ ᱫᱚᱦᱚ ᱟᱠᱟᱱ᱾ ᱟᱨ ᱥᱤᱢ ᱵᱤᱞᱤ ᱫᱚ ᱯᱟᱞᱮᱱ ᱥᱮᱫᱟᱭ ᱟᱵᱚᱨᱮᱱ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱟᱹᱠᱤᱱ ᱦᱟᱸᱥ ᱦᱟᱸᱥᱤᱞ ᱪᱮᱬᱮᱭᱟᱜ ᱵᱤᱞᱤ ᱠᱷᱚᱱ ᱠᱤᱱ ᱡᱟᱱᱟᱢ ᱞᱮᱱᱛᱮ ᱚᱱᱟ ᱫᱚ ᱥᱟᱹᱠᱷᱤ ᱞᱮᱠᱟᱛᱮ ᱵᱚᱱ ᱫᱚᱦᱚ ᱤᱫᱤᱭᱮᱫ ᱠᱟᱱ ᱜᱮᱭᱟ ᱱᱤᱛ ᱦᱟᱹᱵᱤᱡ᱾ ᱟᱫᱚ ᱥᱟᱱᱟᱢ ᱠᱚᱜᱮ ᱠᱚ ᱢᱮᱱ ᱠᱮᱜᱼᱟ, ᱚᱱᱟ ᱦᱚᱸ ᱦᱩᱭ ᱫᱟᱲᱮᱭᱟᱜᱼᱟ᱾ ᱟᱫᱚ ᱯᱟᱹᱦᱤᱞ ᱦᱟᱯᱲᱟᱢ ᱠᱚᱢᱟ ᱚᱞᱚᱜ ᱵᱟᱠᱚ ᱵᱟᱲᱟᱭ ᱦᱚᱛᱮᱡ ᱛᱮ ᱚᱞ ᱵᱮᱞ ᱠᱟᱛᱮ ᱢᱟ ᱵᱟᱠᱚ ᱫᱚᱦᱚ ᱦᱚᱴᱚ ᱟᱠᱟᱫ ᱵᱚᱱᱟ᱾ ᱛᱚ ᱱᱚᱜᱼᱚ ᱱᱚᱝᱠᱟ ᱜᱮ ᱢᱚᱪᱟ ᱢᱚᱪᱟ ᱛᱮᱜᱮ, ᱠᱟᱛᱷᱟ ᱠᱟᱛᱷᱟ ᱛᱮᱜᱮ ᱦᱮᱡ ᱦᱤᱡᱩᱜ ᱠᱟᱱ ᱛᱟᱵᱚᱱᱟ᱾ ᱦᱳᱭ, ᱟᱫᱚ ᱛᱮᱦᱮᱧᱟᱜ ᱱᱤᱭᱟᱹ ᱵᱮᱲᱟ ᱨᱮᱱᱟᱜ ᱠᱟᱛᱷᱟ ᱫᱚ ᱟᱫᱚ ᱵᱟᱹᱲᱛᱤ ᱫᱚ ᱵᱟᱹᱧ ᱵᱟᱹᱲᱛᱤᱭᱮᱫ ᱛᱟᱵᱚᱱᱟ᱾ ᱢᱩᱪᱟᱹᱫ ᱨᱮ ᱱᱚᱣᱟ ᱜᱤᱧ ᱛᱷᱩᱛᱤ ᱛᱟᱵᱚᱱᱟ ᱡᱮ ᱱᱤᱛᱚᱜ ᱢᱟ ᱚᱞᱚᱜ ᱟᱹᱠᱤᱞ ᱛᱮᱵᱚᱱ ᱞᱟᱦᱟ ᱦᱮᱡ ᱟᱠᱟᱱ ᱜᱮᱭᱟ, ᱥᱟᱶᱛᱟ ᱟᱹᱨᱤᱪᱟᱹᱞᱤ ᱠᱚ ᱟᱹᱨᱩ ᱯᱷᱮᱨᱟᱣ ᱨᱮᱱᱟᱜ ᱚᱠᱛᱚ ᱦᱚᱸ ᱥᱮᱴᱮᱨ ᱟᱠᱟᱱ ᱛᱟᱵᱚᱱᱟ᱾ ᱟᱫᱚ ᱥᱟᱶᱛᱟ ᱥᱩᱥᱟᱹᱨ ᱠᱟᱹᱢᱤᱭᱟᱱ ᱦᱚᱲ ᱠᱚᱦᱚᱸ ᱵᱚᱱ ᱞᱟᱹᱜᱽᱭᱟᱹ ᱯᱟᱲᱟᱣ ᱟᱠᱟᱱ ᱜᱮᱭᱟ᱾ ᱢᱟ ᱥᱟᱱᱟᱢ ᱠᱚᱛᱮ ᱜᱮᱵᱚᱱ ᱴᱷᱟᱲᱚ ᱜᱚᱴᱟᱭ ᱢᱟ, ᱴᱷᱟᱲᱚ ᱜᱚᱴᱟ ᱠᱟᱜ ᱢᱟ ᱚᱠᱟᱴᱟᱜ ᱫᱚ ᱥᱟᱶᱛᱟ ᱨᱮᱱᱟᱜ ᱥᱟᱹᱨᱤ ᱟᱹᱨᱤᱪᱟᱹᱞᱤ ᱛᱟᱵᱚᱱ ᱫᱚ᱾ ᱡᱚᱦᱟᱨ᱾ ᱱᱚᱜᱼᱚᱭ ᱡᱟᱦᱟᱸ ᱱᱤᱛᱚᱜ ᱡᱟᱦᱟᱸ ᱛᱷᱩᱛᱤ ᱠᱮᱫ ᱛᱟᱵᱚᱱᱟᱹᱧ, ᱟᱫᱚ ᱚᱱᱟ ᱛᱷᱩᱛᱤ ᱡᱟᱦᱟᱸᱭ ᱠᱚᱯᱮ ᱟᱸᱡᱚᱢ ᱠᱮᱫ ᱛᱟᱵᱚᱱᱟ, ᱩᱱᱠᱩ ᱦᱚᱸ ᱟᱫᱚ ᱥᱟᱱᱟᱢ ᱠᱚᱜᱮ ᱡᱚᱦᱟᱨᱤᱧ ᱪᱟᱞ ᱟᱵᱚᱱ ᱠᱟᱱᱟ᱾ ᱢᱟ ᱮᱱᱠᱷᱟᱱ ᱟᱨᱚ ᱫᱚᱦᱲᱟ ᱛᱮ ᱡᱚᱦᱟᱨ᱾